ᱯᱚᱪᱷᱤᱢ ᱵᱟᱝᱞᱟ ᱯᱚᱱᱚᱛ ᱨᱮ ᱢᱮᱱᱟᱜ ᱯᱩᱨᱩᱞᱤᱭᱟᱹ ᱡᱮᱞᱟ ᱨᱮᱭᱟᱜ ᱨᱚᱜᱷᱩᱱᱟᱛᱷᱯᱩᱨ ᱚᱱᱛᱚᱨᱜᱚᱛ ᱡᱚᱜᱚᱱᱱᱟᱛᱷᱰᱤ ᱟᱹᱛᱩ ᱨᱮ ᱢᱤᱫ ᱟᱭᱳ ᱦᱚᱲ ᱪᱮᱛᱟᱱ ᱨᱮ ᱰᱟᱹᱱ ᱡᱩᱜᱤᱱ ᱫᱚᱥ ᱠᱟᱛᱮ ᱟᱡ ᱪᱮᱛᱟᱱ ᱨᱮ ᱫᱟᱞ ᱫᱟᱯᱟᱞ ᱱᱟᱦᱟᱪᱟᱨ ᱠᱚ ᱠᱟᱹᱢᱤ ᱟᱠᱟᱫᱼᱟ᱾ ᱛᱚ ᱚᱱᱟ ᱵᱤᱨᱩᱫᱽ ᱨᱮ ᱡᱟᱦᱟᱸᱭ ᱠᱚᱠᱚ ᱫᱟᱫᱟᱞ ᱠᱟᱱ ᱛᱟᱦᱮᱸᱫ, ᱩᱱᱠᱩ ᱠᱚᱴᱷᱳᱨ ᱠᱷᱚᱱᱟᱜ ᱠᱚᱴᱷᱳᱨ ᱥᱟᱹᱥᱛᱤ ᱠᱚ ᱧᱟᱢ ᱢᱟ, ᱱᱚᱣᱟ ᱤᱫᱤ ᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱᱟᱜ ᱚᱱᱟ ᱨᱚᱜᱷᱩᱱᱟᱛᱷᱯᱩᱨ ᱵᱟᱡᱟᱨ ᱨᱮ ᱢᱮᱱᱟᱜ ᱥᱩᱯᱟᱨ ᱥᱯᱮᱥᱟᱞᱤᱴᱤ ᱦᱚᱥᱯᱤᱴᱟᱞ ᱥᱩᱨ ᱠᱷᱚᱱᱟᱜ ᱮᱛᱚᱦᱚᱵ ᱠᱟᱛᱮ ᱠᱳᱨᱴ ᱢᱳᱲ ᱫᱷᱟᱹᱵᱤᱡ ᱢᱤᱫ ᱢᱟᱨᱟᱝ ᱵᱤᱠᱠᱷᱳᱵᱷ ᱯᱨᱚᱫᱚᱨᱥᱚᱱ ᱠᱚ ᱩᱫᱩᱜ ᱠᱮᱜᱼᱟ᱾ ᱚᱱᱟᱜᱮ ᱫᱮᱞᱟᱝ ᱵᱚᱱ ᱥᱟᱱᱟᱢ ᱠᱚᱛᱮ ᱵᱚᱱ ᱧᱮᱞ ᱥᱟᱸᱜᱮ ᱞᱮᱜᱮ᱾ ᱩᱱᱤ ᱢᱚᱦᱤᱞᱟ ᱪᱮᱛᱟᱱ ᱨᱮ ᱡᱟᱦᱟᱸᱭ ᱠᱚ ᱠᱚᱨᱟᱣ ᱟᱠᱟᱫᱼᱟ, ᱩᱱᱠᱩᱣᱟᱜ ᱠᱚᱴᱷᱳᱨ ᱠᱷᱚᱡ ᱠᱚᱴᱷᱳᱨ ᱥᱟᱹᱥᱛᱤ ᱦᱩᱭᱩᱜ ᱢᱟ, ᱚᱱᱟ ᱞᱟᱹᱜᱤᱫ ᱛᱮᱜᱮ ᱛᱤᱦᱤᱧ ᱱᱚᱣᱟ ᱯᱨᱚᱛᱤᱵᱟᱫ ᱢᱤᱪᱷᱤᱞ ᱞᱮ, ᱟᱞᱮ ᱞᱮ ᱛᱤᱦᱤᱧ ᱞᱮ ᱱᱚᱣᱟ ᱞᱮ ᱥᱟᱯᱲᱟᱣ ᱠᱮᱜᱼᱟ᱾ ᱱᱩᱠᱩ ᱡᱮ ᱫᱳᱥᱤ ᱠᱚ ᱯᱮ ᱧᱟᱢ ᱟᱠᱟᱫ ᱠᱚᱣᱟ, ᱛᱚ ᱱᱩᱠᱩ ᱫᱳᱥᱤ ᱡᱩᱫᱤ ᱥᱚᱨᱠᱟᱨ ᱡᱩᱫᱤ ᱵᱟᱭ ᱮᱢᱟ ᱠᱚᱣᱟ ᱥᱟᱥᱛᱤ, ᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱪᱮᱫ ᱫᱤᱥᱚᱢ ᱦᱚᱲ ᱪᱮᱫ ᱥᱟᱸᱫᱮᱥ ᱯᱮ ᱮᱢᱟ ᱠᱚᱣᱟ? ᱟᱞᱮ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱᱟᱜ ᱠᱚᱴᱷᱳᱨ ᱠᱷᱚᱡ ᱠᱚᱴᱷᱳᱨ ᱥᱟᱹᱥᱛᱤ ᱧᱟᱢ ᱢᱟᱠᱚ᱾ ᱡᱩᱫᱤ ᱱᱚᱣᱟ ᱵᱟᱭ ᱠᱚᱨᱟᱣᱟ, ᱛᱟᱦᱞᱮ ᱟᱞᱮ ᱵᱷᱟᱨᱚᱛ ᱨᱮᱭᱟᱜ ᱯᱩᱨᱟᱹ ᱯᱚᱥᱪᱤᱢ ᱵᱟᱝᱞᱟ ᱨᱮᱭᱟᱜ ᱯᱩᱨᱟᱹ ᱡᱮᱞᱟ ᱨᱮᱜᱮ ᱱᱚᱣᱟ ᱟᱱᱫᱳᱞᱚᱱ ᱞᱮ ᱦᱩᱭ ᱦᱚᱪᱚᱭᱟ᱾ ᱮᱢᱚᱱ ᱠᱤ ᱵᱷᱟᱨᱚᱛ ᱫᱷᱟᱹᱵᱤᱡ ᱦᱚᱸ ᱱᱚᱣᱟ ᱟᱱᱫᱳᱞᱚᱱ ᱞᱮ ᱪᱟᱞᱟᱣ ᱤᱫᱤᱭᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱱᱚᱣᱟ ᱫᱚ ᱵᱟᱨ ᱵᱟᱨ ᱱᱚᱣᱟ ᱨᱮᱭᱟᱜ ᱟᱱᱫᱳᱞᱚᱱᱮ ᱠᱚᱨᱟᱣ ᱠᱟᱱᱟ᱾ ᱠᱟᱨᱚᱱ ᱱᱚᱣᱟ ᱨᱮᱭᱟᱜ ᱟᱱᱫᱳᱞᱚᱱ ᱫᱚ ᱯᱩᱨᱟᱹ ᱥᱟᱛ ᱨᱟᱡᱽ ᱨᱮ ᱪᱟᱞᱟᱣᱮᱱ 2021 ᱨᱮ BDO, OC, SDO, SDPO, DM, SP ᱢᱟᱫᱽᱫᱷᱚᱢ ᱛᱮ ᱨᱟᱥᱴᱨᱚᱯᱚᱛᱤ, ᱯᱨᱚᱫᱷᱟᱱ ᱢᱚᱱᱛᱨᱤ, ᱜᱨᱤᱦᱚ ᱢᱚᱱᱛᱨᱤ ᱴᱷᱮᱱ ᱱᱚᱣᱟ ᱵᱟᱨᱛᱟ ᱟᱞᱮ ᱞᱮ ᱥᱮᱴᱮᱨ ᱟᱠᱟᱫᱼᱟ ᱡᱮ ᱟᱹᱫᱤᱵᱟᱹᱥᱤ ᱥᱚᱢᱟᱡᱽ ᱨᱮ ᱱᱚᱜᱼᱚᱭ ᱛᱤᱦᱤᱧ ᱟᱹᱛᱩ ᱨᱮ ᱡᱟᱦᱟᱸᱭ ᱢᱟᱹᱡᱷᱤ ᱠᱚ ᱢᱮᱱᱟᱜ ᱠᱚᱣᱟ, ᱱᱩᱠᱩ ᱢᱟᱹᱡᱷᱤ ᱠᱚ ᱰᱟᱹᱱ ᱧᱩᱛᱩᱢ ᱛᱮ ᱟᱹᱫᱤᱵᱟᱹᱥᱤ ᱢᱚᱦᱤᱞᱟ ᱪᱮᱛᱟᱱ ᱨᱮ ᱟᱹᱰᱤ ᱚᱱᱱᱟᱭ ᱚᱛᱛᱟᱪᱟᱨ ᱪᱟᱞᱟᱜ ᱠᱟᱱᱟ᱾ ᱟᱹᱫᱤᱵᱟᱹᱥᱤ ᱥᱚᱢᱟᱡᱽ ᱫᱚ ᱰᱟᱹᱱ ᱫᱚ ᱵᱟᱹᱱᱩᱜ ᱠᱚᱣᱟ, ᱢᱮᱱᱠᱷᱟᱱ ᱰᱟᱹᱱ ᱵᱮᱱᱟᱣ ᱣᱟᱞᱟ ᱦᱚᱲ ᱦᱮᱱᱟᱜ ᱠᱚᱣᱟ᱾ ᱩᱱᱠᱩ ᱡᱟᱦᱟᱸᱭ ᱰᱟᱹᱱ ᱠᱚ ᱵᱮᱱᱟᱣ ᱠᱟᱱᱟ, ᱚᱱᱟ ᱫᱚ ᱟᱛᱳ ᱨᱮᱱ ᱩᱱᱠᱩ ᱢᱩᱨᱩᱠ ᱢᱟᱛᱟᱞ ᱟᱨ ᱱᱚᱝᱨᱟ ᱢᱟᱹᱡᱷᱤ ᱠᱚ ᱠᱟᱱᱟ ᱠᱚ᱾ ᱢᱟᱹᱡᱷᱤ ᱠᱚ ᱠᱟᱨᱚᱱ ᱛᱮᱜᱮ ᱛᱤᱦᱤᱧ ᱰᱟᱹᱱ ᱠᱚ ᱵᱮᱱᱟᱜ ᱠᱟᱱᱟ᱾ ᱥᱚᱝᱵᱤᱫᱷᱟᱱ ᱟᱨ ᱜᱚᱱᱚᱛᱚᱱᱛᱨᱚ ᱡᱩᱫᱤ ᱱᱚᱰᱮ ᱞᱟᱹᱜᱩᱜᱼᱟ, ᱛᱟᱦᱞᱮ ᱠᱷᱟᱱ ᱱᱚᱣᱟ ᱠᱤᱱᱛᱩ ᱮᱠᱫᱚᱢ ᱵᱚᱫᱚᱞᱚᱜᱼᱟ᱾ ᱥᱚᱛᱤᱫᱟᱦᱚ ᱯᱨᱚᱛᱷᱟ ᱡᱮᱢᱚᱱ ᱞᱟᱦᱟᱛᱮ ᱛᱟᱦᱮᱸ ᱠᱟᱱᱟ ᱦᱤᱱᱫᱩ ᱥᱚᱢᱟᱡᱽ ᱨᱮ, ᱢᱮᱱᱠᱷᱟᱱ ᱱᱚᱣᱟ ᱥᱚᱛᱤᱫᱟᱦᱚ ᱯᱨᱚᱛᱷᱟ ᱵᱤᱨᱩᱫᱷ ᱨᱮ ᱟᱹᱰᱤ ᱦᱚᱲ ᱠᱚ ᱵᱤᱨᱳᱫᱷ ᱞᱮᱜᱼᱟ, ᱢᱮᱱᱠᱷᱟᱱ ᱨᱟᱡᱟ ᱨᱟᱢ ᱢᱳᱦᱚᱱ ᱮᱠᱞᱟ ᱟᱡ ᱱᱚᱣᱟ ᱵᱤᱨᱩᱫᱷ ᱨᱮ ᱞᱟᱹᱲᱦᱟᱹᱭ ᱞᱮᱱᱟ᱾ ᱟᱨ ᱚᱱᱟᱨᱮ ᱩᱱ ᱡᱚᱦᱚᱜ ᱤᱝᱨᱮᱡᱽ ᱠᱚ ᱜᱚᱲᱚᱣᱟᱜ ᱠᱚ ᱛᱟᱦᱮᱱ ᱛᱮᱜᱮ ᱛᱤᱦᱤᱧ ᱩᱱ ᱥᱚᱢᱚᱭᱟᱜ ᱥᱚᱛᱤᱫᱟᱦᱚ ᱯᱨᱚᱛᱷᱟ ᱫᱟᱹᱲ ᱪᱟᱵᱟ ᱞᱮᱜᱼᱟᱭ ᱥᱮ ᱞᱟᱜᱟ ᱴᱟᱺᱰᱤ ᱞᱮᱜᱼᱟ ᱠᱚ᱾ ᱴᱷᱤᱠ ᱚᱱᱠᱟ ᱜᱮ ᱛᱤᱦᱤᱧ ᱯᱩᱨᱟᱹ ᱵᱷᱟᱨᱚᱛ ᱨᱮᱱ ᱥᱮ ᱟᱵᱚ ᱯᱚᱥᱪᱤᱢ ᱵᱟᱝᱞᱟ ᱨᱮᱱ ᱡᱩᱫᱤ ᱯᱩᱞᱤᱥ ᱯᱨᱚᱥᱟᱥᱚᱱ ᱴᱷᱤᱠ ᱥᱟᱺᱦᱤᱡ ᱱᱚᱣᱟ ᱠᱟᱹᱱᱩᱱ ᱠᱚ ᱞᱟᱹᱜᱩᱭᱟ, ᱛᱟᱦᱞᱮ ᱠᱷᱟᱱ ᱟᱵᱚ ᱟᱹᱫᱤᱵᱟᱹᱥᱤ ᱥᱚᱢᱟᱡᱽ ᱠᱷᱚᱱᱟᱜ ᱦᱚᱸ ᱱᱚᱣᱟ ᱰᱟᱭᱱᱤ ᱯᱨᱚᱛᱷᱟ ᱪᱟᱵᱟᱜᱼᱟ᱾ ᱟᱨ ᱱᱚᱣᱟ ᱜᱮ ᱟᱞᱮ ᱵᱟᱨ ᱵᱟᱨ ᱞᱮ ᱟᱱᱫᱳᱞᱚᱱᱟ᱾ ᱱᱚᱣᱟ ᱨᱮᱱ ᱫᱳᱥᱤ ᱫᱚ ᱠᱟᱱᱟ ᱠᱚ ᱯᱩᱞᱤᱥ ᱯᱨᱚᱥᱟᱥᱚᱱ, ᱡᱟᱦᱟᱸᱭ ᱱᱩᱠᱩ ᱫᱚ ᱥᱚᱯᱚᱛ ᱠᱟᱛᱮ ᱠᱚ ᱟᱛᱟᱝ ᱠᱟᱜᱼᱟ ᱡᱮ ᱥᱚᱝᱵᱤᱫᱷᱟᱱ ᱟᱨ ᱜᱚᱱᱚᱛᱚᱱᱛᱨᱚ ᱞᱮ ᱢᱟᱱᱟᱣᱟ᱾ ᱡᱟᱦᱟᱸᱭ ᱠᱚ ᱠᱷᱩᱱᱮᱜᱼᱟ ᱠᱚ, ᱫᱷᱚᱨᱥᱚᱱᱮᱜᱼᱟ ᱠᱚ, ᱜᱚᱡ ᱮᱫ ᱠᱚᱣᱟ ᱠᱚ, ᱢᱟᱱᱮ ᱫᱟᱜ ᱥᱮᱫ ᱠᱚ, ᱨᱟᱪᱟ ᱥᱮᱫ ᱠᱚ ᱜᱷᱮᱞᱣᱟ ᱠᱟᱛᱮ ᱠᱚ ᱧᱩ ᱦᱚᱪᱚᱭᱮᱫ ᱠᱚᱣᱟ, ᱢᱮᱱᱠᱷᱟᱱ ᱱᱩᱠᱩ ᱵᱤᱨᱩᱫᱷ ᱨᱮ ᱱᱚᱝᱠᱟᱱᱟᱜ ᱠᱮᱥ ᱵᱟᱠᱚ ᱫᱟᱭᱮᱨᱮᱜᱼᱟ᱾ ᱚᱱᱟ ᱨᱮᱱ ᱢᱟᱨᱟᱝ ᱫᱟᱹᱭᱤ ᱫᱚ ᱠᱟᱱᱟ ᱠᱚ ᱯᱨᱚᱥᱟᱥᱚᱱ, ᱡᱚᱱᱚᱯᱨᱚᱛᱤᱱᱤᱫᱷᱤ ᱟᱨ ᱡᱟᱦᱟᱸᱭ ᱱᱚᱣᱟ ᱠᱚ ᱥᱚᱯᱚᱛ ᱠᱟᱛᱮ ᱱᱚᱝᱠᱟᱱᱟᱜ ᱫᱤᱥᱚᱢ ᱠᱚ ᱪᱟᱹᱞᱩᱭᱟ᱾ ᱚᱱᱟ ᱠᱷᱟᱹᱛᱤᱨ ᱛᱮ ᱱᱚᱣᱟ ᱡᱳᱨ ᱠᱚᱫᱚᱢ ᱞᱮ ᱟᱱᱫᱳᱞᱚᱱᱮᱜᱼᱟ᱾ ᱡᱩᱫᱤ ᱱᱚᱣᱟ ᱵᱟᱭ ᱦᱩᱭᱩᱜᱼᱟ, ᱵᱟᱝᱜᱟᱞ ᱡᱩᱲᱮ ᱟᱱᱫᱳᱞᱚᱱ ᱦᱩᱭᱩᱜᱼᱟ, ᱮᱱᱛᱮ ᱨᱮᱦᱚᱸ ᱵᱟᱝ ᱦᱩᱭᱩᱜ ᱠᱷᱟᱱ ᱵᱷᱟᱨᱚᱛ ᱫᱤᱥᱚᱢ ᱨᱮᱭᱟᱜ ᱥᱟᱛᱴᱤ ᱨᱟᱡᱽ ᱨᱮ ᱱᱚᱣᱟ ᱟᱱᱫᱳᱞᱚᱱ ᱞᱮ ᱠᱷᱟᱲᱟᱭᱟ᱾